ᱡᱟᱦᱟᱸᱭ ᱠᱩᱲᱤ ᱠᱚ ᱟᱜᱟᱨ ᱡᱟᱦᱟᱸᱭ ᱠᱚᱲᱟ ᱥᱟᱛᱮ ᱯᱮ ᱫᱩᱞᱟᱹᱲ ᱠᱟᱫᱟ ᱟᱨ ᱫᱩᱞᱟᱹᱲ ᱨᱮ ᱩᱱᱠᱩ ᱟᱯᱮ ᱩᱯᱚᱨ ᱨᱮ ᱩᱱᱠᱩᱣᱟᱜ ᱵᱤᱥᱣᱟᱥ ᱵᱟᱹᱱᱩᱜᱼᱟ, ᱭᱟᱱᱤ ᱠᱩᱲᱤ ᱟᱯᱮ ᱠᱚᱲᱟ ᱯᱮ ᱯᱟᱹᱛᱭᱟᱹᱣ ᱠᱚ ᱠᱟᱱᱟ ᱭᱟ ᱯᱷᱤᱨ ᱠᱚᱲᱟ ᱟᱯᱮ ᱠᱩᱲᱤ ᱵᱟᱯᱮ ᱯᱟᱹᱛᱭᱟᱹᱣ ᱠᱚ ᱠᱟᱱᱟ, ᱠᱤ ᱩᱱᱠᱩ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ, ᱟᱹᱰᱤ ᱥᱮᱰ ᱥᱮᱨᱮᱧ ᱠᱟᱱᱟ, ᱡᱟᱦᱟᱸ ᱫᱚ ᱟᱯᱮ ᱱᱤᱭᱟᱹ ᱵᱷᱤᱰᱤᱭᱳ ᱧᱮᱞ ᱠᱟᱛᱮ ᱯᱩᱨᱟᱹᱯᱩᱨᱤ ᱟᱯᱮ ᱨᱮᱱ ᱫᱩᱞᱟᱹᱲᱤᱭᱟᱹ ᱯᱮ ᱵᱤᱥᱣᱟᱥ ᱠᱚᱣᱟ ᱟᱨ ᱵᱤᱥᱣᱟᱥ ᱯᱮ ᱫᱚᱦᱚ ᱫᱟᱲᱮᱭᱟᱠᱚᱣᱟ ᱟᱨ ᱯᱮ ᱭᱟᱹᱠᱤᱱ ᱠᱚᱣᱟ᱾ ᱪᱮᱫᱟᱜ ᱥᱮ ᱜᱟᱛᱮ ᱠᱚ, ᱚᱱᱠᱟᱱ ᱨᱤᱭᱮᱞᱤᱴᱤᱠ ᱛᱮ ᱱᱤᱭᱟᱹ ᱥᱮᱨᱮᱧ ᱢᱮᱱᱟᱜᱼᱟ ᱟᱨ ᱚᱱᱠᱟᱱᱟᱜ ᱥᱴᱳᱨᱤ ᱠᱚ ᱠᱨᱤᱭᱮᱴ ᱠᱟᱫᱟ, ᱡᱟᱦᱟᱸ ᱫᱚ ᱟᱯᱮ ᱨᱮᱱ ᱯᱨᱮᱢᱤᱠᱟ, ᱟᱯᱮ ᱨᱮᱱ ᱫᱩᱞᱟᱹᱲᱤᱭᱟᱹ ᱟᱜᱟᱨ ᱟᱢ ᱵᱟᱭ ᱯᱟᱹᱛᱭᱟᱹᱣᱟᱢ ᱠᱟᱱᱟ ᱭᱟ ᱯᱷᱤᱨ ᱵᱟᱢ ᱯᱟᱹᱛᱭᱟᱹᱣᱟᱭ ᱠᱟᱱᱟ, ᱛᱚ ᱟᱢ ᱩᱱᱤ ᱨᱮ ᱦᱟᱢᱮᱥᱟ ᱞᱟᱹᱜᱤᱫ ᱵᱷᱟᱨᱚᱥᱟᱢ ᱫᱚᱦᱚᱭᱟ᱾ ᱛᱚ ᱚᱱᱟ ᱞᱟᱹᱜᱤᱫ ᱛᱮ ᱫᱮᱞᱟ ᱞᱟᱦᱟ ᱥᱮᱫ ᱱᱤᱭᱟᱹ ᱛᱷᱚᱲᱟ ᱥᱟ ᱥᱮᱨᱮᱧ ᱵᱚᱱ ᱟᱸᱡᱚᱢᱟ, ᱤᱥᱠᱮ ᱵᱟᱫ ᱵᱚᱱ ᱜᱟᱞᱢᱟᱨᱟᱣᱟ ᱱᱤᱭᱟᱹ ᱠᱚ ᱵᱷᱤᱰᱤᱭᱳ ᱨᱮ ᱚᱠᱚᱭ ᱠᱚ ᱢᱮᱱᱟᱜ ᱠᱚᱣᱟ, ᱪᱮᱫ ᱞᱮᱠᱟ ᱠᱚ ᱥᱮᱨᱮᱧ ᱠᱟᱫᱟ, ᱪᱮᱫ ᱞᱮᱠᱟ ᱠᱚ ᱰᱟᱱᱥ ᱠᱚ ᱮᱱᱮᱡ ᱠᱟᱱᱟ ᱠᱚ᱾ ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱣᱟ᱾ ᱳᱠᱮ᱾ ᱯᱟᱹᱛᱭᱟᱹᱣ ᱫᱚᱦᱚᱭ ᱢᱮ ᱜᱟᱛᱮ ᱤᱧ ᱪᱮᱛᱟᱱ ᱨᱮ, ᱢᱚᱱᱮ ᱵᱟᱹᱧ ᱨᱟᱹᱯᱩᱫ ᱛᱟᱢᱟ ᱱᱚᱣᱟ ᱡᱚᱱᱚᱢ ᱨᱮ᱾ ᱯᱟᱹᱛᱭᱟᱹᱣ ᱫᱚᱦᱚᱭ ᱢᱮ ᱜᱟᱛᱮ ᱤᱧ ᱪᱮᱛᱟᱱ ᱨᱮ, ᱢᱚᱱᱮ ᱵᱟᱹᱧ ᱨᱟᱹᱯᱩᱫ ᱛᱟᱢᱟ ᱱᱚᱣᱟ ᱡᱚᱱᱚᱢ ᱨᱮ᱾ ᱛᱚ ᱜᱟᱛᱮ ᱠᱚ, ᱱᱤᱭᱟᱹ ᱥᱮᱨᱮᱧ ᱨᱮᱱᱟᱜ ᱧᱩᱛᱩᱢ ᱠᱚ ᱫᱚᱦᱚ ᱠᱟᱫᱟ ᱡᱤᱭᱚᱱ ᱫᱷᱟᱹᱨᱛᱤ ᱨᱮ, ᱟᱨ ᱦᱤᱨᱳ ᱞᱮᱠᱟᱛᱮ ᱦᱮᱱᱟᱜ ᱠᱤᱱᱟ ᱢᱟᱦᱤ ᱨᱟᱦᱩᱞ ᱟᱨ ᱱᱮᱠᱤ ᱠᱤᱥᱠᱩ᱾ ᱥᱳ ᱥᱮᱨᱮᱧ ᱠᱟᱫ ᱛᱟᱵᱚᱱᱟᱭ ᱟᱢᱟᱱ ᱢᱩᱨᱢᱩ ᱟᱨ ᱟᱨᱟᱱᱛᱤ ᱠᱤᱥᱠᱩ, ᱟᱨ ᱞᱤᱨᱤᱠᱥ ᱭᱟᱱᱤ ᱥᱮᱨᱮᱧ ᱚᱞ ᱠᱟᱫ ᱩᱱᱤ ᱠᱟᱱ ᱛᱟᱵᱚᱱᱟ ᱮᱢ ᱮᱞ ᱥᱚᱨᱮᱱ᱾ ᱳᱠᱮ, ᱥᱳ ᱢᱤᱭᱩᱡᱤᱠ ᱠᱟᱫ ᱛᱟᱵᱚᱱᱟ ᱭᱟᱱᱤ ᱥᱮᱨᱮᱧ ᱥᱟᱶ ᱡᱟᱦᱟᱸᱭ ᱵᱟᱱᱟᱢ ᱠᱟᱫ ᱛᱟᱵᱚᱱᱟ ᱩᱱᱤ ᱠᱟᱱ ᱛᱟᱵᱚᱱᱟ ᱵᱟᱱᱴᱤ ᱥᱴᱩᱰᱤᱭᱳ ᱠᱷᱚᱱ, ᱭᱟᱱᱤ ᱨᱟᱸᱪᱤ ᱠᱷᱚᱱ᱾ ᱟᱨ ᱰᱟᱭᱨᱮᱠᱴᱚᱨ ᱱᱤᱭᱟᱹ ᱵᱷᱤᱰᱤᱭᱳ ᱨᱮ ᱡᱚᱵ ᱥᱴᱳᱨᱤ ᱞᱟᱹᱭ ᱪᱮᱫ ᱠᱚ ᱱᱤᱝᱠᱟᱹ ᱥᱮ ᱚᱱᱠᱟ ᱦᱤᱞᱟᱹᱜ ᱭᱟ ᱯᱷᱤᱨ ᱠᱟᱹᱦᱱᱤ ᱵᱮᱱᱟᱣ ᱠᱚ ᱩᱱᱤ ᱠᱟᱱ ᱛᱟᱵᱚᱱᱟᱭ ᱫᱮᱵᱽᱨᱟᱡᱽ ᱥᱚᱨᱮᱱ ᱫᱟᱫᱟ᱾ ᱳᱠᱮ, ᱥᱳ ᱠᱮᱢᱮᱨᱟ ᱠᱟᱫ ᱛᱟᱵᱚᱱᱟᱭ ᱮᱰᱤᱴ, ᱥᱚᱨᱤ, ᱠᱮᱢᱮᱨᱟ ᱠᱟᱫ ᱛᱟᱵᱚᱱᱟᱭ ᱥᱤᱢᱚᱱ ᱦᱟᱸᱥᱫᱟ, ᱭᱟᱱᱤ ᱱᱤᱭᱟᱹ ᱵᱷᱤᱰᱤᱭᱳ ᱨᱮ ᱡᱚᱵ ᱠᱮᱢᱮᱨᱟ ᱦᱩᱭ ᱠᱟᱱᱟ ᱩᱱᱤ ᱠᱮᱢᱮᱨᱟ ᱠᱟᱫ ᱛᱟᱵᱚᱱᱟ᱾ ᱳᱠᱮ, ᱟᱨ ᱮᱰᱤᱴ ᱦᱚᱸ ᱥᱤᱢᱚᱱ ᱦᱟᱸᱥᱫᱟ ᱜᱮ ᱮᱰᱤᱴ ᱠᱟᱫ ᱛᱟᱵᱚᱱᱟ᱾ ᱳᱠᱮ, ᱥᱳ ᱯᱨᱚᱰᱭᱩᱥᱟᱨ ᱠᱟᱫ ᱛᱟᱵᱚᱱᱟ ᱞᱟᱹᱠᱤ ᱪᱟᱸᱫᱽ ᱴᱩᱰᱩ ᱟᱨ ᱥᱟᱦᱮᱵᱽ ᱢᱟᱨᱟᱱᱰᱤ᱾ ᱞᱟᱹᱠᱤ ᱪᱟᱸᱫᱽ ᱴᱩᱰᱩ ᱟᱨ ᱥᱟᱦᱮᱵᱽ ᱢᱟᱨᱟᱱᱰᱤ ᱱᱩᱠᱤᱱ ᱵᱟᱱᱟᱢ ᱠᱟᱛᱮ ᱱᱤᱭᱟᱹ ᱵᱷᱤᱰᱤᱭᱳ ᱡᱚᱵ ᱯᱚᱭᱥᱟ ᱠᱷᱚᱨᱪᱟ ᱮᱱᱟ, ᱠᱷᱚᱨᱪᱟ ᱣᱟᱞᱟ ᱦᱮᱱᱟᱜᱼᱟ, ᱠᱷᱚᱨᱪᱟ ᱠᱮᱫᱟ ᱠᱤᱱ᱾ ᱳᱠᱮ, ᱥᱳ ᱢᱮᱱᱮᱡᱟᱨ ᱠᱟᱫ ᱛᱟᱵᱚᱱᱟᱭ ᱮᱞᱤᱭᱟ ᱮᱝᱞᱮᱱᱰ ᱥᱚᱨᱮᱱ᱾ ᱳᱠᱮ, ᱥᱳ ᱯᱳᱥᱴᱟᱨ ᱱᱤᱭᱟᱹ ᱵᱷᱤᱰᱤᱭᱳ ᱡᱚᱵ ᱛᱷᱟᱢᱵᱱᱮᱞ ᱯᱷᱳᱴᱳ ᱧᱮᱞ ᱠᱟᱛᱮ ᱯᱮ ᱠᱞᱤᱠ ᱞᱮᱫ ᱛᱟᱵᱚᱱᱟ, ᱩᱱᱤ ᱵᱮᱱᱟᱣ ᱠᱟᱫ ᱛᱟᱵᱚᱱᱟ ᱯᱨᱟᱱᱛ ᱦᱮᱢᱵᱨᱚᱢ᱾ ᱳᱠᱮ, ᱥᱳ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱟᱹᱭᱠᱟᱹᱣ? ᱢᱚᱡᱽ ᱜᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱪᱮᱱᱮᱞ ᱨᱮ ᱡᱟᱹᱨᱩᱲ ᱯᱮ ᱧᱮᱞ ᱧᱟᱢᱟ᱾ ᱳᱠᱮ᱾ ᱡᱚᱱᱚᱢ᱾